ᱥᱟᱹᱜᱩᱱ ᱫᱟᱨᱟᱢ ᱦᱚ ᱥᱟᱱᱛᱟᱲᱤ ᱱᱤᱭᱩᱡᱽ ᱨᱮ᱾ ᱢᱟᱹᱨᱥᱟᱹᱯᱟᱲ ᱟᱹᱛᱩ ᱨᱤᱱ ᱛᱩᱞᱥᱤ ᱥᱚᱨᱮᱱ, ᱡᱟᱦᱟᱸᱭ ᱫᱚ ᱟᱡ ᱡᱟᱶᱟᱭ ᱛᱟᱭ ᱜᱮᱭ ᱮᱢ ᱚᱰᱚᱠ ᱠᱮᱫᱮᱭᱟ ᱟᱨ ᱵᱟᱝᱢᱟ ᱥᱟᱠᱟᱢ ᱚᱲᱮᱡ ᱠᱟᱹᱢᱤ ᱦᱚᱨᱟ ᱦᱩᱭ ᱥᱟᱹᱛ ᱟᱠᱟᱱᱟ᱾ ᱯᱩᱨᱟᱹ ᱜᱷᱚᱴᱚᱱᱟ ᱱᱚᱣᱟ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱟᱱᱫᱚᱯᱩᱨ ᱵᱚᱱᱚᱛ ᱨᱤᱱ ᱢᱟᱹᱨᱥᱟᱹᱯᱟᱲ ᱟᱹᱛᱩ ᱨᱤᱱ ᱛᱩᱞᱥᱤ ᱥᱚᱨᱮᱱ, ᱡᱟᱦᱟᱸᱭ ᱫᱚ ᱚᱱᱟ ᱥᱩᱨ ᱵᱚᱱᱚᱛ ᱜᱷᱚᱥᱤᱯᱩᱨᱟ ᱟᱹᱛᱩ ᱜᱩᱲᱥᱤᱝᱜᱟᱹ ᱟᱹᱛᱩ ᱨᱤᱱ ᱵᱷᱤᱢᱥᱮᱱ ᱦᱮᱢᱵᱨᱚᱢ ᱛᱤᱠᱤᱱ ᱫᱚ 2019 ᱥᱟᱞ ᱨᱮ ᱛᱩᱞᱥᱤ ᱥᱚᱨᱮᱱ ᱥᱟᱞᱟᱜ ᱫᱩᱯᱩᱞᱟᱹᱲ ᱠᱟᱛᱮᱫ ᱠᱤᱱ ᱵᱟᱯᱞᱟ ᱞᱮᱱᱟ᱾ ᱢᱮᱱᱠᱷᱟᱱ ᱛᱩᱞᱥᱤ ᱥᱚᱨᱮᱱ, ᱡᱟᱦᱟᱸᱭ ᱫᱚ ᱵᱟᱯᱞᱟ ᱠᱟᱛᱮᱫ 2 ᱪᱟᱸᱫᱚ ᱜᱮ ᱡᱟᱶᱟᱭ ᱚᱲᱟᱜ ᱨᱮᱫᱚᱭ ᱛᱟᱦᱮᱸ ᱞᱮᱱᱟ, ᱤᱱᱟᱹ ᱛᱟᱭᱚᱢ ᱫᱚ ᱵᱟᱭ ᱛᱟᱦᱮᱸ ᱞᱮᱱᱟ᱾ ᱪᱮᱫᱟᱜ ᱵᱟᱭ ᱛᱟᱦᱮᱸ ᱞᱮᱱᱟ, ᱚᱱᱟ ᱫᱚ ᱱᱤᱛ ᱵᱷᱳᱨ ᱵᱟᱝ ᱵᱟᱲᱟᱭ ᱧᱟᱢ ᱟᱠᱟᱱᱟ᱾ ᱢᱮᱱᱠᱷᱟᱱ ᱵᱟᱭ ᱛᱟᱦᱮᱸ ᱞᱮᱱ ᱛᱟᱭᱚᱢ ᱩᱱᱤ ᱡᱟᱶᱟᱭ ᱠᱚᱲᱟ ᱟᱨ ᱟᱠᱚ ᱚᱲᱟᱜ ᱨᱤᱱ ᱦᱚᱲ ᱵᱟᱨᱚᱢᱵᱟᱨ ᱛᱩᱞᱥᱤ ᱥᱚᱨᱮᱱ ᱥᱟᱞᱟᱜ ᱡᱳᱜᱟᱡᱳᱜᱽ ᱞᱮᱫᱼᱟ ᱠᱚ ᱟᱨ ᱵᱟᱝᱢᱟ ᱦᱚᱦᱚ ᱨᱩᱣᱟᱹᱲ ᱞᱟᱹᱜᱤᱫ ᱦᱚᱸᱠᱚ ᱥᱮᱱ ᱞᱮᱱ ᱜᱮᱭᱟ᱾ ᱢᱮᱱᱠᱷᱟᱱ ᱛᱩᱞᱥᱤ ᱥᱚᱨᱮᱱ ᱫᱚ ᱟᱨ ᱵᱤᱞᱠᱩᱞ ᱜᱮ ᱵᱟᱝ ᱮ ᱨᱩᱣᱟᱹᱲ ᱞᱮᱱᱟ ᱡᱟᱶᱟᱭ ᱚᱲᱟᱜ ᱛᱮᱫᱚ᱾ ᱛᱩᱞᱥᱤ ᱥᱚᱨᱮᱱ ᱵᱟᱝ ᱮ ᱨᱩᱣᱟᱹᱲ ᱞᱮᱱ ᱠᱷᱟᱹᱛᱤᱨ ᱵᱷᱤᱢᱚ ᱦᱮᱢᱵᱨᱚᱢ ᱫᱚ 2 ᱥᱮᱨᱢᱟ ᱜᱟᱱ ᱯᱟᱨᱚᱢᱮᱱ ᱛᱟᱭᱚᱢ ᱫᱚ ᱟᱨᱦᱚᱸ ᱫᱚᱦᱲᱟ ᱛᱮᱭ ᱵᱟᱯᱞᱟᱭᱮᱱᱟ ᱟᱨ ᱵᱟᱝᱢᱟᱭ ᱟᱹᱜᱩᱣᱟᱱᱟ ᱵᱟᱹᱦᱩ᱾ ᱤᱱᱟᱹ ᱛᱟᱭᱚᱢ ᱠᱷᱟᱱ ᱜᱮ ᱛᱩᱞᱥᱤ ᱥᱚᱨᱮᱱ ᱫᱚ ᱢᱟᱹᱡᱷᱤ ᱢᱚᱬᱮ ᱦᱚᱲ ᱴᱷᱮᱱᱮ ᱥᱮᱱ ᱮᱱᱟ ᱟᱨ ᱱᱚᱣᱟ ᱤᱫᱤ ᱠᱟᱛᱮ ᱡᱩᱜᱚᱞ ᱠᱤᱥᱳᱨᱯᱩᱨ ᱨᱮ ᱚᱱᱟ ᱞᱟᱦᱟ ᱨᱮᱜᱮ ᱫᱩᱯᱩᱲᱩᱵ ᱦᱩᱭ ᱞᱮᱱᱟ᱾ ᱢᱮᱱᱠᱷᱟᱱ ᱚᱱᱟ ᱫᱩᱯᱩᱲᱩᱵ ᱨᱮ ᱛᱩᱞᱥᱤ ᱥᱚᱨᱮᱱ ᱫᱚ 5 ᱞᱟᱠᱷ ᱜᱟᱱ ᱴᱟᱠᱟᱭ ᱰᱤᱢᱟᱱᱰ ᱞᱮᱫᱼᱟ, ᱡᱟᱦᱟᱸ ᱫᱚ ᱤᱧᱟᱹᱜ ᱠᱷᱚᱛᱤ ᱯᱩᱨᱚᱱ ᱵᱟᱵᱚᱫ ᱛᱮ᱾ ᱢᱮᱱᱠᱷᱟᱱ ᱚᱱᱟ ᱫᱩᱯᱩᱲᱩᱵ ᱨᱮ 5 ᱞᱟᱠᱷ ᱵᱟᱝ ᱵᱚ ᱮᱢᱟᱭᱟ ᱢᱮᱱᱛᱮ ᱠᱚ ᱴᱷᱟᱹᱣᱠᱟᱹ ᱠᱮᱫ ᱛᱟᱭᱚᱢ, ᱛᱩᱞᱥᱤ ᱥᱚᱨᱮᱱ ᱫᱚ ᱥᱤᱫᱷᱟᱹ ᱠᱳᱨᱴ ᱨᱮ ᱥᱮᱱ ᱠᱟᱛᱮᱫ ᱮ ᱠᱮᱥ ᱞᱮᱫᱼᱟ, ᱡᱟᱦᱟᱸ ᱫᱚ ᱥᱤᱫᱷᱟᱹ ᱢᱟᱹᱡᱷᱤ ᱯᱟᱨᱜᱟᱱᱟ ᱠᱚᱭ ᱚᱢᱟᱱᱛᱤ ᱞᱮᱫ ᱠᱚᱣᱟ᱾ ᱤᱱᱟᱹ ᱛᱟᱭᱚᱢ ᱠᱳᱨᱴ ᱠᱷᱚᱱ ᱱᱳᱴᱤᱥ ᱦᱮᱡ ᱞᱮᱱᱟ ᱟᱨ ᱠᱚᱲᱟ ᱯᱚᱠᱷᱚ ᱦᱚᱸᱠᱚ ᱥᱮᱱ ᱞᱮᱱ ᱜᱮᱭᱟ ᱟᱨ ᱠᱳᱨᱴ ᱠᱚ ᱢᱮᱛᱟᱫᱮ ᱛᱟᱦᱮᱸᱫ ᱫᱚ, ᱱᱚᱣᱟ ᱫᱚ ᱟᱞᱮ ᱥᱟᱶᱛᱟ ᱨᱮᱱᱟᱜ ᱵᱟ ᱟᱞᱮ ᱥᱚᱢᱟᱡᱽ ᱨᱮᱱᱟᱜ ᱟᱪᱟᱨ ᱵᱤᱪᱟᱹᱨ ᱠᱟᱱᱟ᱾ ᱤᱱᱟᱹ ᱛᱟᱭᱚᱢ ᱠᱳᱨᱴ ᱠᱷᱚᱱ ᱠᱚᱢᱯᱨᱳᱢᱟᱭᱤᱡᱽ ᱠᱟᱛᱮᱫ ᱠᱮᱥ ᱫᱚᱠᱚ ᱟᱹᱜᱩ ᱞᱮᱫᱼᱟ᱾ ᱤᱱᱟᱹ ᱛᱟᱭᱚᱢ ᱪᱟᱞᱟᱣᱮᱱ 1 ᱛᱟᱹᱨᱤᱠᱷ ᱦᱤᱞᱳᱜ ᱟᱨᱦᱚᱸ ᱫᱩᱯᱩᱲᱩᱵ ᱫᱚᱦᱚ ᱞᱮᱱᱟ᱾ ᱪᱟᱞᱟᱣᱮᱱ 1 ᱛᱟᱹᱨᱤᱠᱷ ᱦᱤᱞᱳᱜᱟᱜ ᱵᱤᱪᱟᱹᱨ ᱨᱮ ᱯᱤᱲ ᱯᱟᱨᱜᱟᱱᱟ ᱥᱟᱶᱛᱮ ᱢᱩᱠᱟᱹᱢ ᱯᱟᱨᱜᱟᱱᱟ ᱥᱟᱶᱛᱮ ᱚᱱᱟ ᱥᱩᱨ ᱥᱟᱺᱜᱤᱧ ᱨᱤᱱ ᱥᱟᱱᱟᱢ ᱢᱟᱹᱡᱷᱤ ᱵᱟᱵᱟ ᱠᱚᱦᱚᱸ ᱠᱚ ᱦᱮᱡ ᱥᱮᱴᱮᱨ ᱞᱮᱱᱟ᱾ ᱚᱱᱟ ᱵᱤᱪᱟᱹᱨ ᱨᱮᱦᱚᱸ ᱠᱩᱲᱤ ᱫᱚᱭ ᱢᱮᱱ ᱞᱮᱫᱼᱟ, "ᱤᱧ ᱫᱚ ᱵᱤᱞᱠᱩᱞ ᱜᱮ ᱵᱟᱹᱧ ᱛᱟᱦᱮᱱᱟ" ᱢᱮᱱᱛᱮ᱾ ᱛᱚᱵᱮ ᱱᱚᱣᱟ ᱨᱟᱭ ᱠᱚ ᱮᱢ ᱞᱮᱫᱼᱟ ᱫᱚ, ᱛᱚᱵᱮ ᱱᱚᱣᱟ ᱫᱚ ᱥᱟᱠᱟᱢ ᱚᱲᱮᱡ ᱦᱩᱭᱩᱜᱼᱟ, ᱡᱟᱦᱟᱸ ᱫᱚ ᱠᱚᱲᱟ ᱠᱚ ᱮᱢ ᱚᱰᱚᱠᱮᱭᱟ ᱢᱮᱱᱛᱮ ᱠᱚ ᱢᱮᱱ ᱦᱚᱪᱚ ᱠᱮᱜᱼᱟ᱾ ᱥᱟᱶᱛᱮ ᱠᱚᱲᱟ ᱜᱚᱱᱚᱝ ᱯᱚᱱ ᱦᱚᱸᱠᱚ ᱠᱚᱭᱮᱭᱟ ᱟᱨ ᱠᱩᱲᱤ ᱚᱲᱟᱜ ᱨᱮᱱ ᱠᱚ ᱮᱢᱟ ᱠᱚᱣᱟ ᱢᱮᱱᱛᱮ ᱠᱚ ᱴᱷᱟᱹᱣᱠᱟᱹ ᱠᱮᱜᱼᱟ᱾ ᱛᱩᱞᱥᱤ ᱥᱚᱨᱮᱱ ᱟᱨ ᱵᱷᱤᱢᱚ ᱦᱮᱢᱵᱨᱚᱢ ᱧᱟᱯᱟᱢᱮᱱ ᱛᱟᱭᱚᱢ ᱫᱚ ᱤᱛᱩᱫ ᱥᱤᱸᱫᱩᱨ ᱠᱚ ᱟᱨ ᱢᱮᱲᱦᱮᱫ ᱥᱟᱠᱚᱢ ᱦᱚᱨᱚᱜ ᱠᱚᱦᱚᱸ ᱦᱩᱭ ᱞᱮᱱᱟ, ᱢᱮᱱᱠᱷᱟᱱ ᱜᱚᱱᱚᱝ ᱯᱚᱱ ᱫᱚ ᱵᱟᱝ ᱠᱚ ᱤᱫᱤ ᱞᱮᱫᱼᱟ ᱢᱟᱹᱨᱥᱟᱹᱯᱟᱹᱲ ᱟᱹᱛᱩ ᱨᱤᱱ ᱫᱚ, ᱡᱟᱦᱟᱸ ᱫᱚ ᱛᱩᱞᱥᱤ ᱚᱲᱟᱜ ᱨᱤᱱ ᱦᱚᱲ ᱫᱚ᱾ ᱚᱱᱟ ᱛᱮᱜᱮ ᱯᱟᱞᱮᱫ ᱚᱱᱟ 1 ᱛᱟᱹᱨᱤᱠᱷ ᱦᱤᱞᱳᱜᱟᱜ ᱫᱩᱯᱲᱩᱵ ᱨᱮᱫᱚ ᱱᱚᱣᱟ ᱠᱚ ᱴᱷᱟᱹᱣᱠᱟᱹ ᱠᱮᱜᱼᱟ, ᱥᱟᱠᱟᱢ ᱚᱲᱮᱡ ᱦᱩᱭᱩᱜ ᱢᱟᱲᱟᱝ ᱨᱮ ᱜᱚᱱᱚᱝ ᱵᱚ ᱤᱫᱤᱭᱟ ᱢᱮᱱᱛᱮ᱾ ᱟᱨ ᱚᱱᱟ ᱫᱩᱯᱲᱩᱵ ᱨᱮᱜᱮ ᱛᱮᱦᱮᱧᱟᱜ ᱛᱟᱹᱨᱤᱠᱷ ᱠᱚ ᱴᱷᱟᱹᱣᱠᱟᱹ ᱠᱮᱜᱼᱟ, ᱡᱟᱦᱟᱸ ᱫᱚ 4 ᱛᱟᱹᱨᱤᱠᱷ ᱦᱤᱞᱳᱜ᱾ ᱟᱨ ᱱᱚᱣᱟ 4 ᱛᱟᱹᱨᱤᱠᱷ ᱦᱤᱞᱳᱜ ᱫᱚ ᱥᱟᱠᱟᱢ ᱚᱲᱮᱡ ᱢᱟᱲᱟᱝ ᱨᱮ ᱜᱚᱱᱚᱝ ᱯᱚᱱ ᱠᱚ ᱤᱫᱤ ᱞᱮᱜᱼᱟ᱾ ᱢᱮᱱᱠᱷᱟᱱ ᱱᱚᱰᱮ ᱴᱷᱟᱹᱣᱠᱟᱹ ᱱᱚᱣᱟ ᱵᱟᱲᱟᱭᱚᱜ ᱠᱟᱱᱟ ᱫᱚ, ᱠᱩᱲᱤ ᱜᱮ ᱡᱟᱶᱟᱭ ᱚᱲᱟᱜ ᱨᱮ ᱵᱟᱭ ᱛᱟᱦᱮᱸ ᱥᱟᱱᱟ ᱞᱮᱫᱮᱭᱟ ᱟᱨ ᱵᱟᱝᱢᱟ ᱵᱟᱭ ᱛᱟᱦᱮᱱ ᱠᱟᱱᱟ᱾ ᱠᱚᱲᱟ ᱫᱚ ᱱᱤᱛ ᱦᱚᱸᱭ ᱢᱮᱱᱮᱫ ᱜᱮᱭᱟ, "ᱤᱧ ᱫᱩᱧ ᱫᱚᱦᱚᱭᱮ ᱜᱮᱭᱟ ᱡᱩᱫᱤ ᱛᱟᱦᱮᱱ ᱠᱷᱟᱱᱮ", ᱢᱮᱱᱠᱷᱟᱱ ᱠᱩᱲᱤ ᱫᱚ ᱵᱟᱭ ᱛᱟᱦᱮᱱ ᱠᱟᱱᱟ᱾ ᱮᱱᱛᱮ ᱨᱮᱦᱚᱸ ᱜᱚᱱᱚᱝ ᱯᱚᱱ ᱚᱠᱟ ᱞᱮᱠᱟ ᱨᱮᱠᱚ ᱠᱚᱭ ᱠᱮᱫᱮᱭᱟ ᱠᱚᱲᱟ, ᱱᱚᱣᱟ ᱜᱮ ᱵᱟᱭ ᱵᱩᱡᱷᱟᱹᱣ ᱧᱟᱢ ᱞᱮᱱᱟ᱾ ᱪᱮᱫ ᱵᱟᱠᱷᱨᱟ ᱵᱤᱱ ᱵᱟᱹᱜᱤ? ᱤᱧ ᱫᱩᱧ ᱫᱚᱦᱚᱭᱮ ᱠᱟᱱ ᱜᱮᱭᱟ, ᱟᱡ ᱜᱮ ᱵᱟᱭ ᱛᱟᱦᱮᱸ ᱠᱟᱱᱟ᱾ ᱪᱮᱫ ᱞᱟᱹᱜᱤᱫ ᱵᱟᱭ ᱛᱟᱦᱮᱱ ᱠᱟᱱᱟ? ᱚᱱᱟ ᱫᱚ ᱟᱡ ᱜᱮ ᱵᱟᱲᱟᱭᱟ᱾ ᱟᱡ ᱜᱮ ᱵᱟᱲᱟᱭᱟ? ᱟᱡ ᱜᱮ ᱠᱩᱞᱤᱭᱮ ᱵᱤᱱ᱾ ᱵᱷᱤᱢᱥᱮᱱ ᱦᱮᱢᱵᱨᱚᱢ ᱟᱨᱦᱚᱸ ᱱᱚᱣᱟᱭ ᱢᱮᱱ ᱦᱚᱪᱚ ᱞᱮᱫᱼᱟ ᱫᱚ, "ᱤᱧ ᱫᱩᱧ ᱫᱚᱦᱚᱭᱮ ᱠᱟᱱ ᱜᱮ ᱛᱟᱦᱮᱸ ᱫᱚ ᱢᱟᱲᱟᱝ ᱠᱷᱚᱱᱟᱜ ᱜᱮ, ᱢᱮᱱᱠᱷᱟᱱ ᱟᱡ ᱜᱮ ᱪᱮᱫᱟᱜ ᱵᱟᱭ ᱛᱟᱦᱮᱱ ᱠᱟᱱ ᱛᱟᱦᱮᱸ ᱫᱚ, ᱚᱱᱟ ᱞᱟᱹᱜᱤᱫ ᱤᱧ ᱵᱟᱫᱽᱫᱷᱚᱭᱮᱱᱟᱹᱧ ᱟᱨ ᱢᱤᱫᱴᱟᱝ ᱵᱟᱯᱞᱟᱜ ᱞᱟᱹᱜᱤᱫ" ᱢᱮᱱᱛᱮᱭ ᱢᱮᱱ ᱞᱮᱫᱼᱟ᱾ ᱢᱮᱱᱠᱷᱟᱱ ᱦᱟᱱᱛᱮ ᱠᱩᱲᱤ ᱢᱮᱱ ᱞᱮᱫᱼᱟᱭ ᱫᱚ, ᱡᱟᱦᱟᱸᱭ ᱫᱚ ᱛᱩᱞᱥᱤ ᱥᱚᱨᱮᱱ, ᱱᱚᱣᱟᱭ ᱢᱮᱱ ᱦᱚᱪᱚ ᱞᱮᱫᱼᱟ ᱫᱚ, "ᱤᱧ ᱫᱚᱭ ᱦᱤᱨᱚᱢ ᱟᱹᱫᱤᱧ ᱠᱷᱟᱹᱛᱤᱨ ᱤᱧ ᱫᱚ ᱵᱟᱹᱧ ᱛᱟᱦᱮᱸ ᱞᱮᱱᱟ", ᱢᱮᱱᱠᱷᱟᱱ ᱚᱱᱟ ᱢᱟᱲᱟᱝ ᱠᱷᱚᱱ ᱜᱮ ᱛᱩᱞᱥᱤ ᱥᱚᱨᱮᱱ ᱫᱚ ᱵᱟᱭ ᱛᱟᱦᱮᱸ ᱞᱮᱱᱟ᱾ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥ ᱧᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱚᱢ ᱟᱹᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ᱾ ᱟᱨᱦᱚᱸ ᱱᱚᱰᱮ ᱱᱚᱣᱟ ᱧᱮᱞ ᱧᱟᱢ ᱞᱮᱱᱟ ᱫᱚ, ᱛᱩᱞᱥᱤ ᱥᱚᱨᱮᱱ ᱡᱟᱦᱟᱸᱭ ᱫᱚ ᱴᱩᱴᱩᱨᱤ ᱠᱟᱛᱮᱫ ᱜᱮ ᱛᱟᱦᱮᱸ ᱞᱮᱱᱟ, ᱡᱟᱦᱟᱸ ᱤᱫᱤ ᱠᱟᱛᱮᱫ ᱛᱤᱱᱟᱹᱜ ᱜᱟᱱ ᱢᱟᱹᱡᱷᱤ ᱥᱟᱶᱛᱮ ᱫᱤᱥᱚᱢ ᱦᱚᱲ ᱠᱚᱦᱚᱸ ᱱᱚᱣᱟ ᱠᱚ ᱢᱮᱱ ᱦᱚᱪᱚ ᱞᱮᱫᱼᱟ ᱫᱚ, ᱱᱩᱭ ᱜᱮ ᱛᱩᱞᱥᱤ ᱦᱮᱢᱵᱨᱚᱢ ᱠᱟᱱᱟᱭ ᱪᱮ ᱚᱠᱚᱭ ᱠᱟᱱᱟᱭ ᱢᱮᱱᱛᱮ ᱴᱩᱴᱩᱨᱤ ᱫᱚᱭ ᱚᱪᱚᱜ ᱢᱟ ᱢᱮᱱᱛᱮ, ᱢᱮᱱᱠᱷᱟᱱ ᱴᱩᱴᱩᱨᱤ ᱫᱚ ᱵᱟᱭ ᱚᱪᱚᱜ ᱞᱮᱫᱼᱟ᱾ ᱟᱨᱦᱚᱸ ᱱᱚᱣᱟ ᱵᱟᱲᱟᱭ ᱧᱟᱢ ᱟᱠᱟᱱᱟ ᱫᱚ, ᱚᱱᱟ ᱢᱟᱹᱨᱥᱟᱹᱯᱟᱲ ᱢᱩᱠᱟᱹᱢ ᱨᱤᱱ ᱡᱟᱦᱟᱸᱭ ᱯᱟᱨᱜᱟᱱᱟ ᱢᱮᱱᱟᱜ ᱟᱠᱟᱫ ᱠᱤᱱᱟ, ᱥᱤᱝᱨᱟᱹᱭ ᱢᱩᱨᱢᱩ ᱜᱚᱢᱠᱮ ᱛᱤᱠᱤᱱ, ᱩᱱᱠᱤᱱ ᱨᱤᱱ ᱱᱤᱡᱚᱨ ᱵᱷᱟᱹᱬᱡᱤ ᱛᱮᱫ ᱠᱟᱱᱟᱭ ᱢᱮᱱᱛᱮ ᱦᱚᱸ ᱵᱟᱲᱟᱭ ᱧᱟᱢ ᱟᱠᱟᱱᱟ᱾ ᱫᱮᱞᱟ ᱵᱚᱱ ᱛᱚᱵᱮ ᱚᱸᱰᱮ ᱨᱤᱱ ᱢᱟᱹᱡᱷᱤ ᱪᱮᱫ ᱮ ᱢᱮᱱᱮᱜᱼᱟ, ᱚᱱᱟ ᱵᱚ ᱟᱸᱡᱚᱢᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱢᱟᱨᱥᱟᱯᱟᱲ᱾ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱡᱮ ᱜᱩᱲᱥᱤᱸᱜᱟᱹᱨᱤ ᱱᱟ ᱠᱚᱲᱟ ᱟᱨ ᱱᱟ ᱢᱟᱨᱥᱟᱯᱟᱲ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱩᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱡᱮ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱛᱚ, ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱚᱪᱚᱜ ᱜᱮᱭᱟ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱦᱩᱱᱟᱹᱝ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱩᱱᱤ ᱞᱮ ᱢᱮᱛᱟᱭ ᱠᱟᱱ ᱜᱮᱭᱟ, "ᱴᱩᱴᱩᱨᱤ ᱚᱪᱚᱜ ᱢᱮ᱾" ᱛᱚ ᱟᱞᱮ ᱡᱩᱠᱛᱤ ᱨᱩᱣᱟᱹᱲ ᱠᱮᱫ ᱞᱮᱭᱟᱭ, ᱵᱟᱨᱚᱱ ᱵᱟᱨ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱭᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ ᱟᱫᱚ᱾ ᱦᱮᱸ, ᱟᱫᱚ ᱚᱱᱟ ᱠᱚ ᱱᱤᱛᱚᱜ ᱫᱚ ᱦᱮᱡ ᱟᱠᱟᱱᱟ ᱵᱚᱱ, ᱢᱟᱹᱡᱷᱤ ᱜᱚᱢᱠᱮ ᱠᱚ ᱡᱮ ᱯᱚᱨᱪᱟ ᱠᱚ ᱵᱮᱱᱟᱣᱮᱫ ᱠᱚ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ ᱜᱚᱢᱠᱮ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭ ᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ, ᱟᱹᱛᱩ ᱢᱟᱹᱲᱜᱤᱨᱤ᱾ ᱟᱨ ᱛᱮᱦᱮᱧ ᱱᱚᱰᱮ ᱢᱟᱹᱨᱥᱟᱹᱯᱟᱲ ᱟᱨ ᱜᱩᱲᱥᱤᱸᱜᱟᱹ ᱦᱟᱸᱜ ᱠᱩᱲᱤ ᱠᱚᱲᱟ ᱱᱚᱝᱠᱟ ᱧᱟᱯᱟᱢ ᱵᱟᱯᱞᱟ ᱦᱩᱭ ᱞᱮᱱᱟ ᱟᱨ ᱜᱚᱯᱚᱱ ᱜᱚᱱᱚᱝ ᱠᱚ ᱮᱯᱮᱢ ᱦᱩᱭᱮᱱᱟ᱾ ᱟᱨ ᱚᱱᱟ ᱤᱫᱤ ᱠᱟᱛᱮ ᱛᱮᱦᱮᱧ ᱠᱩᱲᱤ ᱟᱨ ᱠᱚᱲᱟ ᱦᱟᱸᱜ ᱥᱟᱠᱟᱢ ᱪᱤᱨᱟᱹ ᱵᱟᱝ ᱞᱚᱴᱟ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱢᱮᱱᱠᱷᱟᱱ ᱱᱚᱰᱮ ᱡᱟᱦᱟᱸ ᱥᱟᱠᱟᱢ ᱚᱲᱮᱡ ᱠᱟᱹᱢᱤ ᱦᱚᱨᱟ ᱦᱩᱭᱱᱟ, ᱱᱚᱰᱮ ᱢᱤᱫᱴᱟᱝ ᱱᱟᱣᱟ ᱥᱤᱥᱴᱮᱢ ᱞᱮᱠᱟ ᱛᱮᱜᱮ ᱧᱮᱞ ᱧᱟᱢ ᱮᱱᱟ, ᱡᱟᱦᱟᱸ ᱨᱮᱫᱚ ᱠᱩᱲᱤ ᱠᱚᱲᱟ ᱜᱮ ᱢᱤᱫᱴᱟᱝ ᱮ ᱮᱢ ᱚᱰᱚᱠᱮ ᱠᱟᱱᱟ᱾ ᱟᱨ ᱱᱚᱣᱟ ᱮᱢ ᱚᱰᱚᱠ ᱥᱟᱶᱛᱮ ᱟᱡ ᱡᱟᱦᱟᱸ ᱜᱚᱱᱚᱝ ᱯᱚᱱ ᱵᱟᱠᱚ ᱟᱹᱜᱩ ᱞᱮᱜᱼᱟ ᱟᱭᱟᱜ ᱵᱟᱠᱷᱨᱟ, ᱚᱱᱟ ᱠᱚᱦᱚᱸ ᱠᱚ ᱠᱚᱭ ᱤᱫᱤ ᱛᱟᱨᱟ ᱡᱚᱝ ᱠᱟᱱᱟ᱾ ᱟᱹᱰᱤᱜᱟᱱ ᱱᱚᱝᱠᱟᱱ ᱜᱷᱚᱴᱚᱱᱟ ᱵᱚᱱ ᱧᱮᱞ ᱟᱠᱟᱫᱼᱟ, ᱡᱟᱦᱟᱸ ᱫᱚ ᱠᱩᱲᱤ ᱠᱚ ᱮᱢ ᱚᱰᱚᱠᱮᱫ ᱠᱚᱣᱟ, ᱚᱱᱟ ᱨᱮᱫᱚ ᱟᱠᱚ ᱜᱚᱱᱚᱝ ᱯᱚᱱ ᱠᱚᱦᱚᱸ ᱠᱚ ᱠᱚᱭ ᱤᱫᱤ ᱛᱟᱨᱟ ᱡᱚᱝ ᱠᱟᱱᱟ᱾ ᱢᱮᱱᱠᱷᱟᱱ ᱱᱚᱰᱮ ᱫᱚ ᱠᱚᱲᱟ ᱠᱚ ᱮᱢ ᱚᱰᱚᱠ ᱠᱮᱫᱮᱭᱟ ᱟᱨ ᱠᱚᱲᱟ ᱴᱷᱮᱱ ᱠᱷᱚᱱ ᱫᱚ ᱜᱚᱱᱚᱝ ᱯᱚᱱ ᱡᱚᱠᱚ ᱤᱫᱤ ᱛᱟᱨᱟ ᱠᱮᱫ ᱜᱮᱭᱟ ᱟᱠᱚ᱾ ᱢᱟᱹᱨᱥᱟᱹᱯᱟᱲ ᱠᱷᱚᱱᱟᱜ ᱥᱩᱥᱟᱱᱛ ᱠᱩᱢᱟᱨ ᱥᱚᱨᱮᱱᱟᱜ ᱨᱤᱯᱳᱨᱴ, ᱦᱚ ᱥᱟᱱᱛᱟᱲᱤ ᱱᱤᱭᱩᱡᱽ᱾